ᱛᱮᱦᱮᱧ ᱫᱚ ᱥᱤᱢ ᱡᱤᱞ ᱞᱮ ᱩᱛᱩᱭᱮᱫᱼᱟ, ᱫᱮᱥᱤ ᱥᱤᱢ ᱡᱤᱞ᱾ ᱟᱨ ᱱᱤᱛᱚᱜ ᱫᱚ ᱥᱩᱱᱩᱢ ᱠᱚᱧ ᱞᱚᱞᱚ ᱦᱚᱪᱚ ᱟᱠᱟᱫ ᱛᱮ ᱱᱟᱦᱟᱜ ᱯᱷᱩᱴᱟᱹᱱ ᱞᱮᱠᱟᱧ ᱯᱚᱠᱟᱣ ᱠᱟᱜᱼᱟ, ᱢᱟᱱᱮ ᱡᱤᱨᱟᱹ ᱠᱚ ᱟᱨ ᱛᱩᱲᱤ, ᱫᱟᱨᱪᱤᱱᱤ, ᱟᱨ ᱚᱱᱟ ᱢᱚᱥᱞᱟ ᱱᱟᱦᱟᱜ ᱡᱟᱦᱟᱱᱟᱜ ᱥᱩᱠᱟ ᱢᱚᱥᱞᱟ᱾ ᱱᱚᱣᱟ ᱫᱚ ᱱᱟᱣᱟ ᱪᱮᱞᱟᱝ᱾ ᱱᱚᱣᱟ ᱫᱚ ᱛᱮᱦᱮᱧ ᱫᱚ ᱱᱟᱣᱟ ᱪᱮᱞᱟᱝ ᱨᱮ ᱡᱤᱞ ᱞᱮ ᱩᱛᱩᱭᱮᱫᱼᱟ, ᱫᱮᱥᱤ ᱥᱤᱢ ᱡᱤᱞ᱾ ᱟᱨ ᱱᱚᱣᱟ ᱫᱮᱥᱤ ᱥᱤᱢ ᱡᱤᱞ ᱫᱚ ᱛᱤᱱᱟᱹᱜ ᱮᱢ ᱟᱹᱜᱩ ᱠᱟᱜᱼᱟ? ᱱᱚᱣᱟ ᱫᱚ 1 ᱠᱤᱞᱳ ᱳᱡᱚᱱ ᱠᱟᱛᱮᱧ ᱜᱚᱡ ᱦᱚᱪᱚ ᱟᱠᱟᱫ ᱠᱚᱣᱟ᱾ ᱚᱱᱠᱟ ᱫᱚ, ᱟᱨ ᱱᱚᱣᱟ ᱫᱚ ᱠᱷᱟᱞ ᱵᱟᱞᱟ ᱫᱚ ᱵᱟᱝᱟ, ᱫᱟᱜ ᱨᱮ ᱡᱚᱵᱮ ᱠᱟᱛᱮ᱾ ᱞᱚᱞᱚ ᱫᱟᱜ ᱨᱮᱢ ᱡᱚᱵᱮ ᱦᱚᱪᱚ ᱠᱟᱜᱼᱟ᱾ ᱦᱳᱭ᱾ ᱦᱮᱸ᱾ ᱛᱟᱯᱚᱨᱮ ᱯᱩᱨᱟᱹ ᱱᱚᱜᱼᱚᱭ ᱫᱮᱥᱤ ᱥᱤᱢ᱾ ᱦᱮᱸ᱾ ᱯᱩᱨᱟᱹ ᱚᱱᱟ ᱤᱭᱟᱹ ᱦᱚᱪᱚ ᱠᱮᱫ ᱠᱚᱣᱟ᱾ ᱛᱟᱯᱚᱨᱮ ᱨᱚ ᱧᱚᱜ ᱦᱚᱪᱚ ᱠᱮᱫ ᱠᱚᱣᱟ᱾ ᱨᱚ ᱦᱚᱪᱚ ᱠᱮᱫ ᱠᱚᱣᱟ᱾ ᱟᱫᱚ ᱫᱮᱥᱤ ᱥᱤᱢ ᱛᱤᱱᱟᱹᱜ ᱴᱟᱠᱟ ᱠᱤᱞᱳ? ᱟᱨ ᱫᱮᱥᱤ ᱥᱤᱢ ᱫᱚ 600 ᱴᱟᱠᱟ ᱠᱤᱞᱳ᱾ ᱮᱱᱠᱷᱟᱱ ᱫᱚ 1 ᱠᱤᱞᱳ 100 ᱜᱨᱟᱢᱮ ᱦᱩᱭ ᱞᱮᱱᱟ᱾ ᱚᱱᱠᱟᱛᱮ ᱴᱟᱠᱟ ᱴᱳᱴᱟᱞ ᱱᱟᱜ᱾ ᱦᱮᱸ᱾ ᱤᱱᱟᱹᱜ ᱡᱤᱞ ᱦᱩᱭ ᱠᱟᱱᱟ ᱱᱟᱜ᱾ ᱮᱱᱠᱷᱟᱱ ᱪᱚᱴ ᱠᱟᱴᱟ ᱠᱚᱫᱚᱧ ᱟᱹᱜᱩ ᱪᱟᱵᱟ ᱟᱠᱟᱜᱼᱟ᱾ ᱪᱚᱴ ᱠᱟᱴᱟ ᱢᱟᱱᱮ ᱱᱟᱜ ᱞᱟᱡ ᱛᱮᱫ ᱫᱚ ᱵᱟᱹᱧ ᱟᱹᱜᱩ ᱞᱮᱜᱼᱟ᱾ ᱞᱟᱡ ᱛᱮ ᱵᱟᱢ ᱟᱹᱜᱩ ᱞᱮᱜᱼᱟ, ᱥᱚᱨᱦᱟᱭ ᱨᱮ ᱩᱱᱟᱹᱜ ᱞᱮᱴᱚ ᱠᱮᱜᱼᱟ ᱵᱚ᱾ ᱦᱳᱭ, ᱚᱱᱟ ᱫᱚ ᱵᱟᱹᱧ ᱟᱹᱜᱩ ᱞᱮᱜᱼᱟ᱾ ᱞᱮᱴᱚ ᱵᱚ ᱡᱚᱢ ᱠᱮᱜᱼᱟ, ᱦᱮᱸ, ᱪᱚᱴ ᱠᱟᱴᱟ ᱞᱮᱴᱚ᱾ ᱠᱷᱟᱹᱞᱤ ᱠᱚ ᱠᱷᱟᱹᱞᱤ ᱧᱚᱜ ᱠᱮᱫ ᱠᱚ, ᱠᱚᱥᱟ ᱧᱚᱜ ᱯᱮᱸᱭᱟᱡᱽ ᱠᱚᱭ ᱠᱷᱟᱸᱡᱚ ᱜᱚᱫ ᱠᱮᱜᱼᱟ᱾ ᱱᱚᱝᱠᱟᱱ ᱪᱮᱞᱟᱝ ᱟᱹᱜᱩ ᱠᱟᱱᱟ, ᱵᱚᱢᱵᱮ ᱵᱟᱡᱟᱨ ᱪᱮᱞᱟᱝ ᱠᱟᱱᱟ᱾ ᱱᱚᱣᱟ ᱪᱮᱞᱟᱝ ᱨᱮ ᱦᱟᱸᱜ ᱪᱮᱫ ᱞᱮᱠᱟ ᱥᱤᱵᱤᱞ ᱠᱟᱱᱟ ᱵᱚᱱ ᱧᱮᱞ ᱧᱚᱜᱟ᱾ ᱱᱟᱣᱟ ᱪᱮᱞᱟᱝ ᱥᱚᱨᱦᱟᱭ ᱨᱮ ᱤᱥᱤᱱ ᱦᱩᱭᱩᱜ ᱠᱟᱱᱟ᱾ ᱟᱨ ᱯᱩᱨᱟᱹ ᱱᱚᱣᱟ ᱫᱮᱥᱤ ᱥᱤᱢ ᱞᱮᱠᱟ ᱯᱩᱨᱟᱹ ᱜᱮᱫ ᱦᱚᱪᱚ ᱟᱠᱟᱫ ᱠᱚᱣᱟ ᱫᱚᱠᱟᱱ ᱵᱟᱞᱟ᱾ ᱟᱵᱚ ᱫᱤᱥᱚᱢ ᱨᱮ ᱡᱟᱦᱟᱸ ᱞᱮᱠᱟ ᱵᱚ ᱨᱚ ᱠᱟᱛᱮᱫ ᱵᱚ ᱤᱭᱟᱹ ᱜᱮᱫᱟ, ᱚᱱᱠᱟ ᱜᱮ ᱨᱚ ᱦᱚᱪᱚ ᱟᱠᱟᱫ ᱠᱚᱣᱟᱭ᱾ ᱟᱨ ᱦᱟᱯᱮ ᱪᱮᱫ ᱞᱮᱠᱟ ᱵᱩᱡᱷᱟᱹᱜ ᱠᱟᱱᱟ᱾ ᱫᱮᱥᱤ ᱥᱤᱢ ᱠᱚ ᱞᱟᱹᱭᱮᱫᱼᱟ ᱛᱚ 600 ᱴᱟᱠᱟ ᱠᱤᱞᱳ᱾ ᱟᱞᱮ ᱱᱟᱦᱟᱜ ᱞᱮ ᱡᱚᱢ ᱠᱟᱛᱮ ᱱᱟᱦᱟᱜ ᱞᱮ ᱞᱟᱹᱭ ᱟᱯᱮᱭᱟ᱾ ᱱᱟᱦᱟᱜ ᱞᱮ ᱞᱟᱹᱭᱟ᱾ ᱪᱮᱫ ᱞᱮᱠᱟ ᱥᱤᱵᱤᱞᱟ᱾ ᱟᱨ ᱱᱟᱣᱟ ᱪᱮᱞᱟᱝ ᱨᱮᱱᱟᱜ ᱤᱥᱤᱱ ᱵᱟᱥᱟᱝ ᱪᱮᱫ ᱞᱮᱠᱟ ᱵᱩᱡᱷᱟᱹᱜ ᱠᱟᱱᱟ? ᱱᱟᱣᱟ ᱧᱚᱜ ᱜᱮ ᱯᱟᱞᱮᱫ ᱵᱩᱡᱷᱟᱹᱜᱼᱟ ᱱᱟᱦᱟᱜ ᱯᱟᱞᱮᱫ᱾ ᱱᱟᱣᱟ ᱧᱚᱜ ᱜᱮ ᱥᱤᱵᱤᱞᱟ ᱯᱟᱞᱮᱫ ᱱᱟᱦᱟᱜ᱾ ᱦᱳᱭ᱾ ᱯᱩᱨᱟᱹ ᱪᱷᱩᱴᱟᱹᱣ ᱠᱟᱱ ᱛᱟᱞᱮᱭᱟᱭ ᱠᱤᱪᱮᱱ ᱢᱟᱥᱴᱟᱨ᱾ ᱡᱤᱞ ᱢᱟᱥᱛ, ᱡᱤᱞ ᱤᱥᱤᱱ ᱢᱟᱥᱛ᱾ ᱪᱮᱫ ᱦᱟᱸᱜ ᱚᱸᱰᱮ ᱫᱚ ᱪᱮᱫ ᱪᱮᱫ ᱮᱢ ᱫᱚᱦᱚ ᱠᱟᱜ ᱚᱱᱟ ᱴᱩᱢᱟᱹᱝ ᱨᱮ? ᱱᱚᱣᱟ ᱨᱮ? ᱚᱱᱟ ᱤᱭᱟᱹ ᱛᱮᱫ ᱢᱟ, ᱤᱭᱟᱹ ᱛᱮᱫ ᱟᱹᱰᱤ ᱠᱚᱲᱟ ᱦᱟᱸᱜ᱾ ᱱᱟᱣᱟ ᱰᱤᱡᱟᱭᱤᱱ᱾ ᱛᱮ ᱱᱟᱜ ᱛᱮᱫ ᱨᱮ ᱨᱟᱹᱯᱩᱫ ᱮᱱᱛᱮ ᱱᱚᱣᱟ ᱫᱚ ᱱᱟᱦᱟᱜ ᱢᱚᱥᱞᱟ ᱠᱟᱱ ᱛᱤᱧᱟᱹ᱾ ᱢᱟᱹᱨᱤᱪ ᱤᱧ ᱤᱭᱟᱹ ᱠᱟᱫᱟ, ᱨᱟᱹᱥᱩᱱ ᱠᱟᱹᱡ, ᱟᱫᱟ ᱠᱟᱹᱡ, ᱟᱨ ᱯᱮᱸᱭᱟᱡᱽ ᱤᱧ ᱢᱮᱥᱟ ᱧᱚᱜ ᱠᱟᱛᱮᱧ ᱱᱚᱣᱟ ᱫᱚᱧ ᱤᱭᱟᱹ ᱛᱮ ᱱᱟᱦᱟᱜ ᱤᱧ ᱜᱨᱟᱭᱱᱰᱟᱨ ᱛᱤᱧ ᱜᱩᱸᱰᱟᱹ ᱠᱮᱜᱼᱟ᱾ ᱦᱩᱭ ᱤᱫᱤ ᱜᱚᱫᱚᱜ ᱠᱟᱱᱟ ᱛᱚ᱾ ᱦᱟᱯᱮ ᱱᱟᱥᱮᱱᱟᱜ ᱵᱚ ᱧᱮᱞ ᱧᱚᱜᱟ, ᱱᱟᱥᱮᱱᱟᱜ ᱚᱱᱟ ᱥᱟᱠᱟᱢ ᱪᱮᱫ ᱠᱚ ᱪᱤᱠᱟᱹ ᱞᱮᱱᱠᱷᱟᱱ ᱫᱚ᱾ ᱦᱳᱭ, ᱱᱟᱦᱟᱜ ᱱᱟᱥᱮᱱᱟᱜ ᱜᱳᱞᱰᱮᱱ ᱠᱟᱞᱟᱨ ᱧᱚᱜ ᱞᱮᱱᱠᱷᱟᱱ ᱱᱟᱦᱟᱜ ᱵᱟᱫᱟᱢᱤ ᱠᱟᱞᱟᱨ, ᱚᱱᱟ ᱫᱚ ᱪᱮᱦᱨᱟ ᱧᱮᱞ ᱦᱚᱸ ᱧᱮᱞᱚᱜ, ᱤᱥᱤᱱ ᱦᱚᱸ ᱤᱥᱤᱱ ᱤᱫᱤᱜᱼᱟ᱾ ᱟᱨ ᱱᱤᱛᱚᱜ ᱠᱷᱚᱱ ᱜᱮ ᱟᱹᱰᱤ ᱪᱮᱦᱨᱟ ᱥᱚ ᱦᱮᱡ ᱮᱱᱟ᱾ ᱟᱹᱰᱤ ᱫᱤᱱ ᱠᱷᱚᱱ ᱫᱮᱥᱤ ᱥᱤᱢ, ᱫᱮᱥᱤ ᱥᱤᱢ ᱡᱚᱢ ᱞᱟᱹᱭᱮᱫ ᱛᱟᱦᱮᱸᱫ, ᱟᱫᱚ ᱛᱮᱦᱮᱧ ᱟᱹᱜᱩ ᱠᱮᱜᱼᱟ᱾ ᱪᱚᱞᱚ, ᱤᱥᱤᱱ ᱵᱟᱲᱟ ᱞᱮᱜᱮ ᱵᱚ᱾ ᱟᱨ ᱪᱮᱫ ᱞᱮᱠᱟ ᱱᱟᱦᱟᱜ ᱤᱥᱤᱱᱮᱫ ᱛᱟᱵᱚᱱᱟᱭ, ᱟᱨᱦᱚᱸ ᱢᱟᱲᱟᱝ ᱥᱮᱫ ᱵᱚ ᱧᱮᱞᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱱᱩᱭ ᱢᱟᱥᱴᱟᱨᱟᱜ ᱵᱚ ᱧᱮᱞ ᱧᱚᱜᱟ ᱤᱥᱤᱱ ᱵᱟᱥᱟᱝ ᱛᱟᱭ᱾ ᱤᱧᱟᱹᱜ ᱛᱤ ᱛᱮ ᱱᱟᱦᱟᱜ ᱪᱮᱫ ᱞᱮᱠᱟᱧ ᱤᱥᱤᱱᱮᱫᱼᱟ, ᱦᱳᱭ, ᱦᱳᱭ᱾ ᱟᱹᱰᱤ ᱥᱤᱵᱤᱞ ᱥᱤᱵᱤᱞᱮ ᱩᱛᱩ ᱫᱟᱠᱟᱭᱟ᱾ ᱦᱳᱭ᱾ ᱡᱤᱞ ᱩᱛᱩ ᱡᱚᱦᱚᱜ ᱫᱚ ᱟᱡ ᱜᱮ ᱛᱟᱞᱮ ᱤᱥᱤᱱᱟᱭ ᱡᱤᱞ ᱠᱚᱫᱚ, ᱟᱹᱰᱤ ᱥᱤᱵᱤᱞ ᱜᱮ ᱤᱥᱤᱱᱟᱭ᱾ ᱟᱫᱚ ᱫᱮᱥᱤ ᱥᱤᱢ ᱱᱟᱦᱟᱜ ᱛᱮᱦᱮᱧ ᱯᱳᱭᱞᱳ ᱮ ᱤᱥᱤᱱᱮᱫᱼᱟ᱾ ᱟᱨ ᱱᱟᱣᱟ ᱪᱮᱞᱟᱝ ᱨᱮ, ᱟᱨ ᱚᱱᱟᱜᱮ ᱱᱟᱦᱟᱜ ᱧᱮᱞᱟᱵᱚ ᱪᱮᱫ ᱞᱮᱠᱟᱭ ᱤᱥᱤᱱ ᱵᱟᱥᱟᱝᱮᱜᱼᱟ᱾ ᱟᱨ ᱢᱩᱪᱟᱹᱫ ᱦᱟᱹᱨᱤᱡ ᱠᱚᱱᱴᱤᱱᱤᱭᱩ ᱛᱚᱸᱜᱮ ᱛᱟᱦᱮᱱ ᱯᱮ ᱛᱟᱵᱚ᱾ ᱟᱨ ᱟᱡᱟᱜ ᱯᱨᱚᱥᱮᱥ ᱵᱚ ᱧᱮᱞᱟ ᱪᱮᱫ ᱞᱮᱠᱟ ᱱᱟᱦᱟᱜ ᱮ ᱤᱥᱤᱱ ᱵᱟᱥᱟᱝᱮᱜᱼᱟ᱾ ᱟᱫᱚ ᱱᱤᱛᱚᱜ ᱫᱚ ᱱᱚᱣᱟ ᱯᱨᱚᱥᱮᱥ ᱫᱚ ᱱᱟᱦᱟᱜ ᱛᱟᱭ ᱯᱮᱸᱭᱟᱡᱽ ᱠᱚᱜᱮ ᱤᱭᱟᱹ ᱠᱟᱛᱮ ᱱᱟᱦᱟᱜ ᱱᱚᱜᱼᱚᱭ ᱡᱤᱞᱮ ᱠᱷᱟᱸᱡᱚᱭᱮᱜᱼᱟ᱾ ᱟᱨ ᱚᱱᱟ ᱜᱩᱸᱰᱟᱹ ᱢᱚᱥᱞᱟ ᱫᱚ ᱱᱟᱦᱟᱜ ᱛᱟᱭᱚᱢ ᱛᱮ ᱱᱟᱦᱟᱜ ᱠᱷᱟᱸᱡᱚᱭᱟ᱾ ᱱᱚᱣᱟ ᱫᱚ ᱱᱤᱛ ᱨᱮᱜᱮ ᱟᱹᱰᱤ ᱵᱮᱥ ᱵᱩᱡᱷᱟᱹᱜᱼᱟ ᱱᱚᱣᱟ ᱯᱨᱚᱥᱮᱥ ᱦᱚᱸ᱾ ᱟᱹᱰᱤ ᱫᱷᱟᱣ ᱩᱛᱩ ᱵᱟᱲᱟ ᱟᱠᱟᱱᱟ, ᱟᱹᱰᱤ ᱥᱤᱵᱤᱞ ᱜᱮ᱾ ᱟᱫᱚ ᱪᱚᱞᱚ, ᱱᱚᱜᱼᱚ ᱱᱚᱝᱠᱟᱱᱟᱜ ᱠᱷᱟᱸᱡᱚ ᱠᱮᱜᱼᱟ ᱱᱤᱛᱚᱜ ᱫᱚ᱾ ᱟᱨ ᱛᱤᱱ ᱡᱚᱦᱚᱜ ᱱᱟᱦᱟᱜ ᱪᱮᱫ ᱞᱮᱠᱟ ᱠᱚᱥᱟ ᱧᱚᱜ ᱠᱟᱛᱮ ᱱᱟᱦᱟᱜ ᱢᱚᱥᱞᱟ ᱵᱚᱱ ᱠᱷᱟᱸᱡᱚᱭᱮᱜᱼᱟ, ᱚᱱᱟ ᱦᱚᱸᱵᱚᱱ ᱧᱮᱞᱟ᱾ ᱱᱤᱛᱚᱜ ᱫᱚ ᱢᱮᱥᱟ ᱵᱟᱲᱟ ᱞᱮᱜᱮ, ᱜᱷᱟᱱᱴᱟ ᱢᱮᱥᱟ ᱞᱮᱜᱮ᱾ ᱟᱫᱚ ᱜᱷᱟᱱᱴᱟ ᱵᱟᱲᱟ ᱠᱟᱛᱮ ᱱᱟᱦᱟᱜ ᱛᱮᱱ ᱮᱥᱮᱫ ᱜᱚᱫ ᱟᱠᱟᱜᱼᱟ᱾ ᱟᱫᱚ ᱵᱚᱱ ᱧᱮᱞᱟ, ᱱᱤᱛᱚᱜ ᱜᱮ ᱮᱥᱮᱫ ᱟᱠᱟᱜᱼᱟᱭ᱾ ᱱᱚᱜᱼᱚ ᱱᱚᱝᱠᱟᱱᱟᱜ ᱧᱮᱞ ᱜᱚᱫᱚᱜ ᱠᱟᱱᱟ, ᱟᱹᱰᱤ ᱪᱮᱦᱨᱟ᱾ ᱮᱥᱮᱫ ᱜᱮ ᱱᱟᱦᱟᱜ ᱮ ᱮᱥᱮᱫ ᱟᱠᱟᱫᱼᱟᱭ, ᱪᱮᱫ ᱦᱚᱸ ᱟᱹᱣᱨᱤ ᱢᱮᱥᱟᱭᱟᱭ, ᱠᱷᱟᱹᱞᱤ ᱯᱮᱸᱭᱟᱡᱽ ᱠᱚᱜᱮ᱾ ᱱᱚᱝᱠᱟ ᱜᱩᱸᱰᱟᱹ ᱢᱚᱥᱞᱟ ᱠᱚ ᱟᱨ ᱚᱱᱟ ᱯᱮᱥᱴ ᱠᱚᱫᱚ ᱵᱟᱭ ᱢᱮᱥᱟ ᱟᱠᱟᱫ ᱪᱮᱫ ᱦᱚᱸ᱾ ᱱᱚᱝᱠᱟ ᱜᱮ ᱱᱟᱦᱟᱜ ᱮ ᱠᱷᱟᱸᱡᱚ ᱠᱟᱜᱼᱟ᱾ ᱟᱨ ᱛᱚᱵᱮ ᱮᱥᱮᱫ ᱠᱟᱜ ᱵᱚ, ᱟᱨ ᱛᱤᱱ ᱡᱚᱦᱚᱜ ᱱᱟᱦᱟᱜ ᱮ ᱢᱚᱥᱞᱟ ᱠᱚ ᱯᱚᱠᱟᱭᱮᱜᱼᱟ, ᱩᱱ ᱡᱚᱦᱚᱜ ᱵᱚ ᱧᱮᱞᱟ᱾ ᱟᱫᱚ ᱫᱟᱜ ᱠᱚ ᱠᱚᱢ ᱡᱟᱣᱨᱟ ᱠᱟᱱᱟ᱾ ᱱᱚᱜᱼᱚᱭ ᱟᱹᱰᱤ ᱪᱮᱦᱨᱟ ᱧᱮᱞ ᱜᱚᱫ ᱮᱱᱟ᱾ ᱱᱤᱛᱚᱜ ᱠᱟᱹᱴᱤᱡ ᱟᱞᱮ ᱫᱚ ᱞᱮ ᱨᱤᱫ ᱟᱠᱟᱫᱼᱟ ᱦᱟᱹᱨᱭᱟᱹᱞᱤ, ᱱᱚᱣᱟ ᱠᱚ ᱢᱮᱛᱟᱜᱼᱟ, ᱦᱟᱹᱨᱭᱟᱹᱲ ᱜᱮ ᱱᱟᱜ ᱵᱮᱱᱟᱜᱼᱟ᱾ ᱫᱤᱥᱚᱢ ᱥᱤᱢ ᱡᱤᱞ ᱨᱮᱫᱚ ᱟᱹᱰᱤ ᱢᱚᱥᱞᱟ ᱠᱚᱫᱚ ᱵᱟᱭ ᱫᱚᱨᱠᱟᱨᱟ᱾ ᱠᱷᱟᱹᱞᱤ ᱨᱟᱹᱥᱩᱱ, ᱟᱫᱟ ᱟᱨ ᱯᱮᱸᱭᱟᱡᱽ ᱞᱮ ᱢᱮᱥᱟ ᱟᱠᱟᱫᱼᱟ᱾ ᱠᱷᱟᱹᱞᱤ ᱟᱨ ᱦᱟᱞᱠᱟ ᱢᱟᱹᱨᱤᱪ᱾ ᱦᱟᱞᱠᱟ ᱱᱟᱥᱮ ᱱᱟᱥᱮ ᱠᱷᱟᱱ ᱜᱮ᱾ ᱟᱨ ᱱᱤᱛᱚᱜ ᱱᱚᱣᱟ ᱫᱚ ᱫᱟᱜ ᱚᱨᱮᱜᱼᱟᱭ ᱛᱚ, ᱩᱱ ᱡᱚᱠᱷᱚᱱ ᱱᱟᱜ ᱱᱚᱣᱟ ᱫᱚ ᱱᱟᱜ ᱵᱟᱹᱭ ᱵᱟᱹᱭ ᱛᱮ ᱱᱚᱣᱟ ᱦᱚᱸ ᱦᱮᱰᱮᱡ ᱤᱫᱤᱜᱼᱟ᱾ ᱮᱢᱛᱮ ᱟᱵᱚ ᱢᱚᱥᱞᱟ ᱵᱚ ᱵᱮᱱᱟᱣᱟ ᱪᱮ, ᱚᱱᱠᱟ ᱜᱮ ᱱᱟᱜ ᱱᱚᱣᱟ ᱦᱚᱸ ᱵᱮᱱᱟᱜᱼᱟ, ᱵᱟᱹᱭ ᱵᱟᱹᱭ ᱛᱮ ᱜᱟᱲᱦᱟᱜᱼᱟ᱾ ᱟᱫᱚ ᱱᱟᱜ ᱡᱟᱦᱟᱸ ᱥᱩᱱᱩᱢ ᱜᱮ ᱛᱟᱦᱮᱱᱟ, ᱚᱱᱟ ᱫᱚ ᱱᱟᱜ ᱥᱩᱱᱩᱢ ᱮ ᱟᱲᱟᱜᱟ ᱱᱟᱜ ᱵᱟᱹᱭ ᱵᱟᱹᱭ ᱛᱮ ᱱᱟᱜ᱾ ᱚᱸᱰᱮ ᱠᱷᱚᱱ ᱜᱮ ᱚᱱᱟ ᱡᱤᱞ ᱦᱚᱸ ᱠᱚᱥᱟᱣ ᱛᱟᱨᱟᱜᱼᱟ, ᱢᱚᱥᱞᱟ ᱠᱚ ᱵᱮᱱᱟᱣ ᱛᱟᱨᱟᱜᱼᱟ᱾ ᱟᱪᱪᱷᱟ, ᱚᱱᱟ ᱡᱤᱞ ᱦᱚᱸ ᱤᱥᱤᱱ ᱛᱟᱨᱟᱜᱼᱟ ᱟᱨ ᱱᱚᱣᱟ ᱢᱚᱥᱞᱟ ᱠᱚᱦᱚᱸ ᱠᱚᱥᱟ ᱛᱟᱨᱟᱜᱼᱟ᱾ ᱚᱱᱠᱟ ᱯᱨᱚᱥᱮᱥ ᱱᱟᱦᱟᱜ ᱤᱥᱤᱱᱮᱜᱼᱟᱭ᱾ ᱦᱳᱭ᱾ ᱟᱨ ᱵᱤᱞᱟᱹᱛᱤ ᱠᱚᱫᱚ ᱢᱮᱥᱟᱭ ᱯᱮ ᱥᱮ ᱵᱟᱯᱮ ᱢᱮᱥᱟᱭᱟ? ᱵᱤᱞᱟᱹᱛᱤ ᱫᱚ ᱛᱟᱭᱚᱢ ᱛᱮ ᱱᱟᱦᱟᱜ ᱱᱤᱛᱚᱜ ᱫᱚ᱾ ᱦᱮᱸ᱾ ᱛᱤᱱᱟᱹᱜ ᱮᱢ ᱟᱠᱟᱫ ᱢᱚᱥᱞᱟ, ᱪᱤᱠᱮᱱ ᱢᱚᱥᱞᱟ᱾ ᱱᱤᱛᱚᱜ ᱜᱮ ᱟᱫᱚ ᱢᱚᱥᱞᱟ ᱠᱚ ᱱᱟᱦᱟᱜ᱾ ᱦᱚᱸ, ᱱᱤᱛᱚᱜ ᱜᱮ ᱢᱚᱥᱞᱟ᱾ ᱪᱤᱠᱮᱱ ᱢᱚᱥᱞᱟ ᱱᱟᱦᱟᱜ᱾ ᱠᱚᱢ ᱧᱚᱜ ᱜᱮ, ᱜᱤᱫᱽᱨᱟᱹ ᱢᱮᱱᱟᱜ ᱠᱤᱱᱟ, ᱦᱟᱦᱟᱜ ᱠᱤᱱᱟ, ᱱᱚᱣᱟ ᱦᱚᱸ ᱢᱮᱥᱟ ᱛᱟᱦᱮᱸ ᱠᱚᱜ ᱜᱮᱭᱟ᱾ ᱛᱤᱱᱟᱹᱜ ᱤᱭᱟᱹ ᱜᱟᱱ, 1 ᱪᱟᱢᱚᱪ ᱜᱟᱱ? ᱦᱳᱭ᱾ 1 ᱪᱟᱢᱚᱪ ᱜᱟᱱ ᱪᱤᱠᱮᱱ ᱢᱚᱥᱞᱟ ᱦᱩᱭᱩᱜᱼᱟ ᱯᱟᱞᱮ᱾ ᱧᱮᱞᱟᱵᱚᱱ ᱦᱟᱸᱜ ᱛᱟᱭᱚᱢ ᱛᱮ ᱱᱟᱜ ᱱᱚᱣᱟ ᱢᱚᱥᱞᱟ ᱢᱮᱥᱟ᱾ ᱱᱚᱣᱟ ᱠᱚ ᱠᱚᱥᱟᱣ ᱤᱥᱤᱱ ᱵᱟᱲᱟ ᱞᱮᱱ ᱜᱮ, ᱛᱟᱨᱯᱚᱨᱮ ᱵᱚᱱ ᱧᱮᱞᱟ᱾ ᱜᱚᱫ ᱟᱠᱟᱱᱟ ᱱᱟᱦᱟᱜ᱾ ᱵᱟᱥ, ᱵᱟᱥ, ᱵᱟᱥ᱾ ᱦᱮᱸ, ᱢᱮᱥᱟ ᱠᱟᱜ ᱯᱮ᱾ ᱦᱮᱸ? ᱤᱧ ᱫᱚ ᱠᱟᱹᱡ ᱛᱩᱞᱩᱡ ᱜᱤᱧ ᱢᱮᱥᱟ ᱞᱮᱫᱼᱟ᱾ ᱪᱮᱫ? ᱤᱧ ᱫᱚ ᱠᱟᱹᱡ ᱛᱩᱞᱩᱡ ᱜᱤᱧ ᱢᱮᱥᱟ ᱞᱮᱫᱼᱟ᱾ ᱜᱚᱫ ᱟᱠᱟᱫ ᱠᱚ, ᱵᱚᱱᱫ ᱵᱟᱲᱟ ᱜᱚᱫ ᱟᱠᱟᱫ ᱠᱚ᱾ ᱟᱨ ᱪᱮᱫ ᱞᱮᱠᱟ ᱧᱮᱞᱚᱜ ᱠᱟᱱᱟ, ᱧᱮᱞᱟᱵᱚᱱ᱾ ᱟᱹᱰᱤ ᱥᱤᱵᱤᱞ ᱜᱮ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱵᱚᱱ᱾ ᱟᱹᱰᱤ ᱥᱤᱵᱤᱞ ᱯᱩᱨᱟᱹ᱾ ᱟᱨ ᱱᱤᱛᱚᱜ ᱫᱚ ᱡᱚᱢ ᱞᱮᱜᱮ ᱵᱚᱱ᱾ ᱪᱚᱞᱚ ᱛᱚᱵᱮ᱾ ᱟᱫᱚ ᱫᱷᱚᱱᱤᱭᱟᱹ ᱟᱲᱟᱜ ᱢᱮᱥᱟ ᱫᱚ ᱦᱤᱲᱤᱧ ᱟᱠᱟᱫᱼᱟ, ᱵᱟᱹᱧ ᱢᱮᱥᱟ ᱧᱚᱜ ᱠᱟᱜᱼᱟ, ᱩᱭᱦᱟᱹᱨ ᱠᱮᱜᱼᱟᱹᱧ᱾ ᱠᱚᱢ ᱫᱷᱟᱨᱟ ᱜᱤᱧ ᱢᱮᱥᱟᱭᱟ, ᱜᱤᱫᱽᱨᱟᱹ ᱵᱟᱹᱠᱤᱱ ᱡᱚᱢᱟ ᱰᱷᱮᱨ ᱫᱚ᱾ ᱫᱷᱟᱨᱟ ᱜᱤᱧ ᱢᱮᱥᱟᱭᱟ᱾ ᱦᱮᱸ, ᱥᱤᱵᱤᱞ ᱠᱟᱱᱟ᱾ ᱢᱟ ᱛᱟᱦᱞᱮ, ᱱᱤᱛᱚᱜ ᱡᱚᱢ ᱞᱮ ᱮᱛᱚᱦᱚᱵᱮᱜᱼᱟ᱾ ᱦᱮᱸ᱾ ᱚᱱᱠᱟ ᱱᱟᱜ ᱞᱮ ᱞᱩ ᱵᱟᱲᱟ ᱜᱚᱫ ᱠᱟᱜᱼᱟ ᱱᱟᱜ᱾ ᱪᱚᱞᱚ᱾ ᱞᱩ ᱵᱟᱲᱟ ᱯᱩᱱᱭᱟᱹ ᱴᱟᱺᱰᱤ ᱱᱟᱜ ᱴᱟᱭᱤᱢ ᱫᱚ᱾ ᱦᱮᱸ᱾ ᱪᱚᱞᱚ, ᱪᱚᱞᱚ, ᱡᱚᱢ, ᱡᱚᱢ ᱢᱮ, ᱟᱡᱟ᱾ ᱦᱤᱡᱩᱜ ᱢᱮ, ᱦᱤᱡᱩᱜ ᱢᱮ᱾ ᱮ, ᱱᱚᱰᱮ ᱫᱩᱲᱩᱵ ᱢᱮ, ᱫᱟᱫᱟ ᱦᱟᱯᱟ᱾ ᱦᱤᱡᱩᱜ ᱢᱮ᱾ ᱱᱚᱰᱮ ᱫᱩᱲᱩᱵ ᱢᱮ, ᱫᱩᱲᱩᱵ ᱢᱮ, ᱫᱮᱞᱟ, ᱫᱮᱞᱟ, ᱡᱚᱢ, ᱡᱚᱢ ᱜᱚᱫ ᱢᱮ, ᱱᱚᱢ, ᱱᱚᱢ ᱢᱮ, ᱡᱚ, ᱡᱚ᱾ ᱦᱮᱸ, ᱱᱚᱢ, ᱱᱚᱢ ᱢᱮ᱾ ᱫᱟᱠᱟ ᱠᱚ ᱡᱚᱢ ᱢᱮ, ᱫᱟᱠᱟ ᱠᱚ ᱡᱚᱢ ᱢᱮ᱾ ᱪᱚᱞᱚ, ᱪᱚᱞᱚ᱾ ᱦᱮᱸ, ᱫᱟᱠᱟ ᱠᱚ ᱡᱚᱢ ᱢᱮ, ᱟᱹᱰᱤ ᱫᱟᱫᱟ ᱡᱚᱢᱮᱜᱼᱟᱭ᱾ ᱟᱢ ᱦᱚᱸ ᱡᱚᱢ ᱜᱚᱫ ᱢᱮ᱾ ᱱᱚᱢ ᱱᱚᱢ ᱢᱮ, ᱱᱚᱢ ᱱᱚᱢ ᱢᱮ᱾ ᱟᱡ ᱜᱮ ᱡᱚᱢᱟᱭ, ᱟᱡ ᱛᱮᱜᱮ ᱡᱚᱢᱟᱭ᱾ ᱟᱡ ᱛᱮᱜᱮ ᱡᱚᱢᱟᱭ ᱱᱟᱦᱟᱜ᱾ ᱱᱟᱣᱟ ᱜᱮ ᱪᱮᱫᱚᱜ ᱠᱟᱱ ᱛᱟᱞᱮᱭᱟ ᱫᱟᱠᱟ ᱡᱚᱢ᱾ ᱤᱱᱠᱟᱹ ᱛᱮᱜᱮ ᱱᱟᱦᱟᱜ ᱡᱚᱢ ᱪᱮᱫᱚᱜ ᱠᱟᱱᱟᱭ᱾ ᱟᱡ ᱛᱮᱜᱮ ᱡᱚᱢᱟᱭ ᱡᱚᱢ ᱫᱚ, ᱟᱫᱚ ᱦᱤᱨᱤᱡ ᱯᱟᱹᱥᱤᱨᱮ ᱡᱚᱢᱟ᱾ ᱪᱚᱞᱚ ᱛᱚᱵᱮ ᱡᱚᱢ ᱵᱟᱲᱟ ᱞᱮᱜᱮ ᱞᱮ᱾